ᱚᱱᱛᱮ ᱵᱟᱵᱟ ᱛᱟᱠᱚ ᱥᱮᱫ ᱫᱚ ᱵᱤᱨ ᱫᱤᱥᱚᱢ ᱥᱮ, ᱱᱚᱛᱮ ᱫᱚ ᱵᱤᱨ ᱠᱷᱚᱡ ᱥᱟᱦᱟᱱ ᱞᱮ ᱟᱹᱜᱩᱭᱟ᱾ ᱚ, ᱦᱳᱭ᱾ ᱟᱨ ᱚᱱᱮ ᱦᱟᱱᱮ ᱩᱫᱩᱜ ᱟᱠᱚ ᱢᱮ, ᱚᱱᱠᱟᱱᱟᱜ ᱥᱟᱦᱟᱱ ᱞᱮ ᱴᱷᱮᱠᱟᱭ ᱢᱮ᱾ ᱡᱚᱞᱟ ᱫᱷᱟᱨᱮ ᱨᱮᱱ ᱦᱚᱲ ᱠᱟᱱᱟ ᱵᱚᱱ, ᱦᱟᱹᱠᱩ ᱠᱚ ᱪᱮᱫ ᱞᱮᱠᱟ ᱵᱚᱱ ᱡᱚᱢ ᱵᱟᱲᱟ ᱠᱚᱣᱟ? ᱦᱟᱹᱠᱩ ᱮᱠᱫᱚᱢ ᱱᱩᱱᱟᱹᱜ ᱢᱟᱨᱟᱝ ᱢᱟᱨᱟᱝ ᱦᱟᱹᱠᱩ᱾ ᱟᱫᱚ ᱱᱤᱛᱚᱜ ᱫᱚ ᱦᱟᱹᱠᱩ ᱫᱚ ᱵᱟᱠᱚ ᱡᱷᱟᱹᱞᱤᱜ ᱠᱟᱱᱟ᱾ ᱢᱟᱱᱮ ᱱᱚᱜᱼᱚᱭ ᱤᱧ ᱩᱫᱩᱜ ᱟᱯᱮ ᱠᱟᱱ, ᱩᱱᱟᱹᱜ ᱢᱟᱨᱟᱝ ᱢᱟᱨᱟᱝ᱾ ᱱᱤᱱᱟᱹᱜ ᱢᱟᱨᱟᱝ ᱜᱤᱫᱽᱨᱟᱹ ᱫᱚ ᱦᱚᱸᱭ ᱡᱚᱢ ᱪᱟᱵᱟᱭᱟ, ᱩᱱᱟᱹᱜ ᱢᱟᱨᱟᱝ ᱢᱟᱨᱟᱝ ᱦᱟᱹᱠᱩ ᱢᱮᱱᱟᱜ ᱠᱚᱣᱟ᱾ ᱟᱫᱚ ᱛᱚ hi guys, welcome to back to my channel. ᱛᱚ ᱜᱟᱭᱤᱥ, ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱚᱲᱟᱜ ᱨᱮ ᱢᱮᱱᱟᱜ ᱵᱚᱱᱟ ᱦᱟᱸᱜ ᱱᱤᱛᱚᱜ ᱫᱚ᱾ ᱟᱨ ᱚᱲᱟᱜ ᱠᱚᱨᱮ ᱱᱚᱜᱼᱚᱭ ᱠᱚ ᱵᱷᱤᱭᱩ ᱠᱚᱵᱚᱱ ᱧᱮᱞ ᱫᱟᱲᱮᱭᱟᱜ ᱠᱟᱱᱟ᱾ ᱟᱨ ᱱᱚᱜᱼᱚᱭ ᱚᱱᱛᱮ ᱦᱟᱸᱜ ᱵᱚᱱ ᱧᱮᱞ ᱫᱟᱲᱮᱭᱟᱜ ᱠᱟᱱᱟ, ᱱᱩᱭ ᱵᱟᱹᱦᱩ ᱦᱟᱸᱜ ᱵᱚᱱ ᱧᱮᱞᱮ ᱠᱟᱱᱟ, ᱱᱩᱭ ᱥᱟᱯᱲᱟᱜ ᱠᱟᱱᱟᱭ ᱱᱤᱛᱚᱜ᱾ ᱟᱨ ᱛᱮᱦᱮᱧ ᱫᱚ ᱦᱟᱸᱜ ᱞᱤᱧ ᱴᱟᱨᱜᱮᱴ ᱠᱟᱫᱟ ᱵᱟᱹᱫᱽ ᱥᱮᱫ ᱦᱟᱸᱜ ᱞᱤᱧ ᱪᱟᱞᱟᱜᱼᱟ᱾ ᱟᱨ ᱥᱟᱦᱟᱱ ᱠᱚᱦᱚᱸ ᱪᱟᱵᱟᱣ ᱠᱟᱱᱟ, ᱟᱫᱚ ᱞᱤᱧ ᱫᱟᱨᱮ ᱠᱚ ᱢᱮᱱᱟᱜᱼᱟ ᱠᱤᱪᱷᱩ ᱜᱟᱱ, ᱟᱫᱚ ᱚᱱᱟ ᱰᱟᱹᱨ ᱠᱚ ᱰᱩᱞᱟᱹᱣ ᱦᱩᱭᱩᱜᱼᱟ᱾ ᱛᱚ ᱜᱟᱭᱤᱥ, ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱯᱷᱟᱥᱴ ᱴᱩ ᱞᱟᱥᱴ ᱚᱵᱫᱤ ᱧᱮᱞ ᱛᱟᱵᱚᱱ ᱯᱮ, ᱟᱞᱚ ᱵᱚᱱ ᱥᱠᱤᱯ ᱢᱟ᱾ ᱛᱚ ᱪᱚᱞᱚ ᱵᱚᱱ ᱛᱟᱦᱚᱞᱮ ᱵᱮᱥᱤ ᱵᱟᱝ ᱵᱤᱞᱚᱢ ᱠᱟᱛᱮ᱾ ᱛᱚ ᱜᱟᱭᱤᱥ, ᱱᱤᱛᱚᱜ ᱫᱚ ᱯᱷᱟᱭᱱᱟᱞᱤ ᱥᱟᱯᱲᱟᱣ ᱦᱩᱭ ᱠᱟᱱᱟ ᱟᱨ ᱱᱚᱜᱼᱚᱭ ᱱᱤᱛᱚᱜ ᱦᱟᱸᱜ ᱚᱲᱟᱜ ᱨᱮᱜᱮ ᱢᱮᱱᱟᱜ ᱵᱚᱱᱟ ᱟᱨ ᱱᱤᱛᱚᱜ ᱫᱚ ᱪᱟᱞᱟᱜ ᱦᱩᱭᱩᱜ ᱠᱟᱱᱟ ᱦᱟᱸᱜ᱾ ᱟᱨ ᱱᱚᱜᱼᱚᱭ ᱦᱟᱸᱜ ᱵᱚᱱ ᱧᱮᱞ ᱫᱟᱲᱮᱭᱟᱜ ᱠᱟᱱᱟ, ᱵᱟᱹᱦᱩ ᱚᱱᱟ ᱫᱷᱟᱨᱮ ᱛᱤᱸᱜᱩ ᱠᱟᱱᱟ᱾ ᱟᱨ ᱛᱟᱦᱚᱞᱮ ᱢᱮᱨᱚᱢ ᱫᱚ ᱵᱟᱭ ᱠᱟᱭ ᱢᱮ ᱛᱟᱦᱚᱞᱮ᱾ ᱫᱟᱜ ᱠᱚ ᱡᱚᱛᱚᱢ ᱵᱷᱚᱨᱟᱣ ᱠᱮᱫ ᱛᱟᱢᱟ? ᱦᱳᱭ᱾ ᱛᱚ ᱜᱟᱭᱤᱥ, ᱱᱤᱛᱚᱜ ᱫᱚ ᱯᱷᱟᱭᱱᱟᱞᱤ ᱟᱵᱚ ᱦᱟᱸᱜ ᱢᱮᱱᱟᱜ ᱵᱚᱱᱟ ᱱᱚᱰᱮ ᱵᱟᱹᱫᱽ ᱥᱮᱱ ᱦᱟᱸᱜ ᱵᱚᱱ ᱦᱮᱡ ᱠᱟᱱᱟ᱾ ᱟᱨ ᱱᱚᱜᱼᱚᱭ ᱵᱟᱹᱫᱽ ᱠᱚᱨᱮᱱᱟᱜ ᱵᱷᱤᱭᱩ ᱠᱚ ᱦᱟᱸᱜ ᱵᱚᱱ ᱧᱮᱞ ᱫᱟᱲᱮᱭᱟᱜ ᱠᱟᱱᱟ᱾ ᱟᱨ ᱰᱩᱸᱰᱨᱩᱜ ᱠᱟᱫᱟ, ᱛᱮᱦᱮᱧ ᱫᱚ ᱵᱟᱭ ᱥᱤᱛᱩᱝ ᱠᱟᱫᱟ, ᱨᱤᱢᱤᱞ ᱨᱤᱢᱤᱞ ᱵᱷᱟᱵᱽ ᱮ ᱫᱚᱦᱚ ᱠᱟᱫᱟ ᱢᱳᱥᱚᱢ᱾ ᱟᱨ ᱱᱚᱜᱼᱚᱭ ᱦᱟᱸᱜ ᱵᱚᱱ ᱧᱮᱞ ᱫᱟᱲᱮᱭᱟᱜ ᱠᱟᱱ, ᱤᱧᱟᱹᱜ ᱯᱟᱱᱛᱮ ᱨᱮᱦᱚᱸ ᱵᱟᱹᱦᱩᱭ ᱫᱩᱲᱩᱵ ᱠᱟᱱᱟ᱾ ᱠᱟᱹᱴᱤᱡ ᱱᱚᱛᱮ ᱠᱟᱹᱴᱤᱡ ᱠᱚᱭᱚᱜ ᱧᱚᱜ ᱛᱟᱞᱟᱝ ᱢᱮ, ᱧᱮᱧᱮᱞᱤᱭᱟᱹ ᱯᱮᱲᱟ ᱦᱚᱲ ᱠᱚ ᱟᱹᱰᱤ ᱫᱤᱱ ᱠᱷᱚᱱ ᱵᱟᱝ ᱠᱚ ᱧᱮᱞ ᱠᱟᱫ ᱢᱮᱭᱟ᱾ ᱟᱨ ᱱᱤᱛᱚᱜ ᱫᱚ ᱦᱟᱸᱜ ᱢᱟᱱᱮ ᱦᱚᱸᱜᱼᱚ ᱱᱟ ᱫᱷᱟᱨᱮ ᱦᱟᱸᱜ ᱵᱚᱱ ᱧᱮᱞ ᱫᱟᱲᱮᱭᱟᱜ ᱠᱟᱱᱟ, ᱚᱱᱟ ᱫᱷᱟᱨᱮ ᱚᱱᱮ ᱢᱤᱫᱴᱮᱱ ᱫᱟᱨᱮ ᱦᱟᱸᱜ ᱵᱚᱱ ᱧᱮᱞ ᱧᱟᱢ ᱫᱟᱲᱮᱭᱟᱜ ᱠᱟᱱᱟ, ᱚᱱᱮ ᱪᱮᱫ ᱫᱟᱨᱮ ᱠᱟᱱᱟ ᱚᱱᱟ ᱫᱚ ᱦᱟᱸᱜ ᱵᱟᱝ ᱞᱟᱹᱭᱟᱹᱜ ᱠᱟᱱᱟ᱾ ᱛᱚ ᱚᱱᱟ ᱫᱟᱨᱮ ᱨᱮᱱᱟᱜ ᱰᱟᱹᱨ ᱠᱚ ᱰᱩᱞᱟᱹᱣ ᱦᱩᱭᱩᱜᱼᱟ᱾ ᱟᱨ ᱥᱟᱦᱟᱱ ᱠᱚᱦᱚᱸ ᱪᱟᱵᱟᱜ ᱦᱤᱡᱩᱜ ᱠᱟᱱᱟ ᱦᱟᱸᱜ ᱚᱲᱟᱜ ᱠᱚᱨᱮᱱᱟᱜ, ᱛᱟᱦᱚᱞᱮ ᱚᱱᱟ ᱫᱟᱨᱮ ᱨᱮᱱᱟᱜ ᱰᱟᱹᱨ ᱰᱩᱞᱟᱹᱣ ᱠᱟᱜ ᱦᱩᱭᱩᱜᱼᱟ᱾ ᱦᱟᱸᱜ ᱚᱱᱟᱜᱮ ᱵᱟᱹᱧ ᱞᱟᱹᱭ ᱫᱟᱲᱮᱭᱟᱜ ᱠᱟᱱᱟ ᱦᱟᱸᱜ, ᱵᱟᱹᱦᱩ ᱥᱮ ᱟᱨ ᱤᱧ ᱫᱚ ᱦᱟᱸᱜ, ᱵᱟᱹᱦᱩ ᱫᱚ ᱵᱩᱨᱩ ᱫᱤᱥᱚᱢ ᱵᱟᱹᱦᱩ ᱠᱟᱱ ᱛᱤᱧᱟᱹ, ᱟᱫᱚ ᱩᱱᱤ ᱫᱚ ᱦᱟᱸᱜ ᱫᱟᱨᱮ ᱠᱚᱫᱚ ᱫᱚᱢᱮ ᱫᱮᱡ ᱵᱟᱲᱟᱣ ᱠᱟᱱᱟ, ᱟᱫᱚ ᱟᱡ ᱮ ᱫᱮᱡᱚᱜᱼᱟ ᱥᱮ ᱤᱧ ᱫᱮᱡᱚᱜ ᱠᱟᱱᱟ, ᱚᱱᱟᱜᱮ ᱵᱟᱹᱧ ᱞᱟᱹᱭ ᱫᱟᱲᱮᱭᱟᱜ ᱠᱟᱱᱟ᱾ ᱟᱢ ᱫᱮᱡᱚᱜ ᱛᱟᱞᱟᱝ ᱢᱮ ᱥᱮ ᱪᱮᱫ? ᱫᱟᱨᱮ ᱫᱚ ᱪᱮᱫ, ᱤᱧᱤᱧ ᱫᱮᱡᱚᱜᱼᱟ ᱥᱮ ᱟᱢᱮᱢ ᱫᱮᱡᱚᱜᱼᱟ? ᱵᱟ, ᱟᱫᱚ ᱟᱢ ᱫᱚ ᱵᱩᱨᱩ ᱫᱤᱥᱚᱢ ᱠᱚ ᱫᱚᱢᱮᱢ ᱞᱟᱹᱭᱟᱢ, ᱤᱧ ᱫᱚ ᱫᱚᱢᱮ ᱫᱟᱨᱮ ᱠᱚᱧ ᱫᱮᱡ ᱫᱟᱲᱮᱭᱟᱜᱼᱟ᱾ ᱟᱫᱚ ᱫᱮᱡ ᱫᱟᱲᱮ ᱠᱷᱟᱡ ᱪᱮᱫ ᱤᱧ ᱫᱮᱡᱚᱜ ᱠᱟᱱ ᱛᱮ? ᱦᱤᱡᱩᱜ ᱟᱞᱟᱝ ᱛᱚᱵᱮ ᱵᱟᱱᱟ ᱦᱚᱲ ᱛᱮ ᱪᱟᱬ ᱛᱮᱞᱟᱝ ᱦᱮᱡ᱾ ᱟᱫᱚ ᱠᱟᱹᱴᱟᱹᱨᱤ ᱢᱤᱫᱴᱮᱱ ᱜᱮᱞᱟᱝ ᱟᱹᱜᱩ ᱠᱟᱜᱼᱟ ᱛᱚ᱾ ᱟᱢ ᱫᱮᱡᱚᱜ ᱛᱟᱞᱟᱝᱟ, ᱤᱧ ᱫᱚ ᱵᱷᱤᱰᱤᱭᱳ ᱢᱮᱭᱟ᱾ ᱵᱟᱹᱦᱩ ᱫᱚᱭ ᱞᱟᱹᱭᱫᱟ, "ᱤᱧ ᱫᱚ ᱵᱟᱹᱧ ᱫᱮᱡᱚᱜ ᱠᱟᱱᱟ᱾" ᱛᱚ ᱜᱟᱭᱤᱥ, ᱛᱟᱦᱞᱮ ᱤᱧ ᱜᱤᱧ ᱫᱮᱡᱚᱜ ᱠᱟᱱᱟ ᱦᱟᱸᱜ, ᱟᱨ ᱱᱤᱛᱚᱜ ᱫᱚ ᱰᱟᱹᱨᱤᱧ ᱰᱩᱞᱟᱹᱣ ᱛᱟᱵᱚᱱᱟ᱾ ᱟᱨ ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱜᱟᱭᱤᱥ, ᱱᱤᱛᱚᱜ ᱫᱚ ᱯᱷᱟᱭᱱᱟᱞᱤ ᱫᱟᱨᱮ ᱰᱩᱞᱟᱹᱣ ᱦᱩᱭᱱᱟ ᱦᱟᱸᱜ, ᱟᱨ ᱱᱚᱜᱼᱚᱭ ᱦᱟᱸᱜ ᱵᱚᱱ ᱧᱮᱞ ᱫᱟᱲᱮᱭᱟᱜ ᱠᱟᱱᱟ, ᱫᱟᱨᱮ ᱰᱩᱞᱟᱹᱣ ᱦᱩᱭᱱᱟ, ᱚᱱᱮ ᱵᱚᱱ ᱧᱮᱞ ᱧᱟᱢ ᱫᱟᱲᱮᱭᱟᱜ ᱠᱟᱱ ᱫᱟᱨᱮ᱾ ᱟᱨ ᱦᱟᱸᱜ ᱵᱮᱥᱤ ᱫᱚ ᱵᱟᱵᱚᱱ ᱰᱩᱞᱟᱹᱣ ᱫᱟᱲᱮᱭᱟᱫᱟ, ᱢᱟᱱᱮ ᱞᱮᱸᱡᱮᱨ ᱜᱮᱭᱟ ᱫᱟᱨᱮ, ᱟᱨ ᱥᱟᱵ ᱦᱚᱸ ᱵᱟᱝ ᱡᱩᱛᱩᱜ ᱠᱟᱱ ᱛᱟᱦᱮᱸ, ᱵᱟᱝ ᱰᱩᱞᱟᱹᱣ ᱦᱩᱭ ᱠᱟᱱᱟ᱾ ᱢᱟᱱᱮ ᱯᱩᱱᱭᱟᱹ ᱢᱚᱬᱮ ᱜᱚᱴᱮᱡ ᱰᱟᱹᱨ ᱰᱩᱞᱟᱹᱣ ᱦᱩᱭᱱᱟ᱾ ᱟᱨ ᱱᱚᱜᱼᱚᱭ ᱠᱚ ᱦᱟᱸᱜ ᱵᱚᱱ ᱧᱮᱞ ᱫᱟᱲᱮᱭᱟᱜ ᱠᱟᱱᱟ ᱥᱟᱦᱟᱱ, ᱱᱚᱜᱼᱚᱭ ᱠᱚ ᱰᱩᱞᱟᱹᱣ ᱦᱩᱭ ᱠᱟᱱᱟ᱾ ᱢᱚᱴᱟᱢᱩᱴᱤ ᱦᱟᱸᱜ ᱢᱟᱱᱮ ᱰᱷᱮᱨ ᱧᱚᱜ ᱜᱮ ᱢᱮᱱᱟᱜᱼᱟ, ᱵᱮᱥᱤ ᱫᱚ ᱦᱟᱸᱜ ᱵᱟᱝ ᱠᱚᱢᱟ ᱥᱟᱦᱟᱱ, ᱰᱷᱮᱨ ᱧᱚᱜ ᱜᱮᱭᱟ᱾ ᱟᱨ ᱱᱚᱜᱼᱚᱭ ᱚᱱᱟ ᱫᱷᱟᱨᱮ ᱦᱟᱸᱜ ᱵᱚᱱ ᱧᱮᱞ ᱫᱟᱲᱮᱭᱟᱜ ᱠᱟᱱᱟ, ᱵᱟᱹᱦᱩ ᱟᱹᱰᱤ ᱡᱳᱨᱥᱳᱨᱮ ᱪᱷᱩᱴᱟᱹᱣ ᱠᱟᱱ ᱛᱟᱵᱚᱱᱟ᱾ ᱧᱮᱞ ᱫᱟᱲᱮᱭᱟᱜ ᱠᱟᱱᱟ ᱵᱚᱱ᱾ ᱧᱮᱧᱮᱞ ᱯᱮᱲᱟ ᱦᱚᱲ ᱠᱤᱪᱷᱩ ᱜᱟᱱ ᱞᱟᱹᱭ ᱧᱚᱜ ᱛᱟᱞᱟᱝ ᱢᱮ ᱥᱟᱦᱟᱱ ᱥᱟᱠᱟᱢ ᱵᱟᱠᱷᱨᱟ ᱛᱮ᱾ ᱟᱵᱚ ᱥᱮᱫ ᱫᱚ ᱚᱱᱠᱟ ᱠᱚᱥᱴᱚ ᱜᱮᱭᱟ, ᱥᱟᱦᱟᱱ ᱠᱚ ᱢᱟᱜ ᱞᱟᱜᱟᱜ ᱠᱟᱱᱟ᱾ ᱟᱨ ᱵᱤᱨ ᱠᱚᱦᱚᱸ ᱵᱟᱹᱱᱩᱜ ᱛᱟᱵᱚᱱᱟ ᱛᱚ, ᱚᱲᱟᱜ ᱠᱚᱨᱮᱱᱟᱜ ᱫᱟᱨᱮ ᱠᱚᱜᱮ ᱢᱟᱜ ᱵᱟᱲᱟ ᱦᱩᱭᱩᱜ ᱠᱟᱱᱟ᱾ ᱟᱨ ᱱᱚᱜᱼᱚᱭ ᱵᱟᱹᱦᱩ ᱵᱚᱱ ᱧᱮᱞ ᱫᱟᱲᱮᱭᱟᱭ ᱠᱟᱱᱟ, ᱟᱹᱰᱤ ᱡᱷᱟᱸᱡᱟᱞᱳ ᱵᱟᱹᱦᱩ ᱠᱟᱱ ᱛᱟᱵᱚᱱᱟ᱾ ᱥᱟᱦᱟᱱ ᱠᱚᱫᱚ ᱢᱟᱜ ᱢᱟᱜ ᱛᱮ ᱢᱟᱜ ᱪᱟᱜᱟᱲ ᱤᱫᱤᱭᱮᱫᱟᱭ᱾ ᱱᱚᱛᱮ ᱠᱟᱹᱴᱤᱡ ᱠᱚᱭᱚᱜ ᱧᱚᱜ ᱛᱟᱞᱟᱝ ᱢᱮ᱾ ᱟᱢ ᱦᱮᱸ ᱢᱟ ᱠᱩᱴᱨᱟᱹᱭ ᱛᱟᱞᱟᱝ ᱢᱮ᱾ ᱚᱱᱮ ᱛᱚᱯᱟᱜ ᱦᱮᱡ ᱟᱠᱟᱱᱟ᱾ ᱟᱹᱰᱤ ᱥᱚᱠᱛᱚ ᱢᱟᱜ ᱢᱮ ᱮᱠᱫᱚᱢ᱾ ᱧᱮᱧᱮᱞᱮ ᱯᱮᱲᱟ ᱦᱚᱲ ᱠᱚ ᱠᱤᱪᱷᱩ ᱜᱟᱱ ᱞᱟᱹᱭ ᱧᱚᱜ ᱠᱚ ᱛᱟᱞᱟᱝ ᱢᱮ᱾ ᱵᱩᱨᱩ ᱥᱟᱦᱟᱱ ᱠᱚ ᱵᱟᱹᱱᱩᱜᱼᱟ, ᱱᱚᱜᱼᱚ ᱱᱚᱝᱠᱟ ᱚᱲᱟᱜ ᱠᱚᱨᱮᱱᱟᱜ ᱜᱮ ᱥᱟᱦᱟᱱ ᱜᱮ ᱢᱟᱜ ᱦᱩᱭᱩᱜᱼᱟ ᱱᱚᱛᱮ ᱫᱚ᱾ ᱵᱩᱨᱩ ᱠᱚ ᱪᱮᱫ ᱜᱮ ᱵᱟᱹᱱᱩᱜᱼᱟ᱾ ᱟᱨ ᱤᱧ ᱫᱚ, ᱟᱞᱮ ᱥᱮᱫ ᱫᱚ ᱦᱟᱱᱛᱮ ᱵᱟᱵᱟ ᱛᱟᱠᱚ ᱥᱮᱫ ᱫᱚ ᱵᱤᱨ ᱫᱤᱥᱚᱢ ᱥᱮ, ᱱᱚᱛᱮ ᱫᱚ ᱵᱤᱨ ᱠᱷᱚᱡ ᱥᱟᱦᱟᱱ ᱞᱮ ᱟᱹᱜᱩᱭᱟ᱾ ᱦᱳᱭ᱾ ᱟᱨ ᱚᱱᱮ ᱦᱟᱱᱮ ᱩᱫᱩᱜ ᱟᱠᱚ ᱢᱮ, ᱚᱱᱠᱟᱱᱟᱜ ᱥᱟᱦᱟᱱ ᱞᱮ ᱴᱷᱮᱠᱟᱭ ᱢᱮ᱾ ᱦᱮᱸ᱾ ᱚᱱᱠᱟᱱᱟᱜ, ᱚᱱᱠᱟ ᱢᱚᱴᱟ ᱢᱚᱴᱟ ᱥᱟᱦᱟᱱ ᱯᱮ ᱴᱷᱮᱠᱟᱣᱟ? ᱛᱚ ᱵᱟᱝᱠᱷᱟᱱ ᱫᱚ᱾ ᱦᱮᱸ᱾ ᱟᱨ ᱱᱚᱛᱮ ᱫᱚ ᱪᱮᱫ ᱞᱮᱠᱟᱱᱟᱜ ᱥᱟᱦᱟᱱ ᱵᱚᱱ ᱴᱷᱮᱠᱟᱣᱟ, ᱚᱱᱮ ᱚᱱᱟ ᱠᱚᱨᱮᱧ ᱯᱩᱸᱡᱤ ᱟᱠᱟᱫ᱾ ᱦᱮᱸ᱾ ᱪᱟᱨᱮᱡ ᱞᱮᱠᱟᱱᱟᱜ᱾ ᱦᱮᱸ, ᱛᱚ ᱵᱟᱝᱠᱷᱟᱱ᱾ ᱦᱮᱸ᱾ ᱯᱟᱞᱦᱟ ᱠᱚᱛᱮ, ᱢᱩᱨᱩᱫ ᱯᱟᱞᱦᱟ ᱛᱮ, ᱰᱷᱮᱞᱟ ᱯᱟᱞᱦᱟ ᱠᱚᱛᱮ᱾ ᱟᱨ ᱞᱟᱸᱜᱟᱜ ᱠᱟᱱ ᱯᱟᱞᱮᱱ? ᱥᱟᱦᱟᱱ ᱢᱟᱜ ᱞᱮᱠᱷᱟᱡ ᱫᱚ ᱞᱟᱸᱜᱟ ᱜᱮ᱾ ᱟᱨ ᱫᱟᱠᱟ ᱠᱚ ᱯᱟᱪᱮ ᱨᱮᱸᱜᱮᱡ ᱮᱱᱟ? ᱫᱟᱠᱟ, ᱥᱟᱺᱜᱤᱧ ᱥᱟᱺᱜᱤᱧ ᱧᱚᱜ ᱜᱮᱭᱟ ᱛᱚ ᱚᱲᱟᱜ ᱠᱚ᱾ ᱠᱟᱹᱴᱤᱡ ᱞᱟᱸᱫᱟ ᱧᱚᱜ ᱛᱟᱞᱟᱝ ᱢᱮ᱾ ᱦᱮᱸ ᱛᱚ ᱛᱟᱦᱚᱞᱮ᱾ ᱞᱟᱸᱜᱟᱜ ᱠᱟᱱᱟ, ᱞᱟᱸᱜᱟᱜ ᱠᱟᱱᱟᱢ? ᱵᱟᱝ᱾ ᱱᱩᱱ ᱢᱚᱴᱟ ᱤᱭᱟᱹᱧ ᱢᱟᱜ ᱪᱟᱜᱟᱲ ᱤᱫᱤ ᱠᱮᱫᱟ ᱟᱨᱦᱚᱸ ᱞᱟᱸᱜᱟᱜ᱾ ᱦᱮᱸ ᱛᱚ, ᱢᱟ᱾ ᱛᱟᱲᱟᱢ ᱥᱤᱞᱟᱹᱜ ᱠᱚᱲᱟ ᱠᱟᱱᱟ᱾ ᱦᱮᱸ ᱛᱚ, ᱧᱮᱞ ᱛᱮ ᱛᱚ ᱚᱱᱠᱟ ᱜᱮᱢ ᱧᱮᱞᱚᱜ ᱠᱟᱱᱟ ᱟᱫᱚ᱾ ᱜᱟᱭᱤᱥ, ᱯᱷᱟᱭᱱᱟᱞᱤ ᱵᱟᱹᱫᱽ ᱠᱷᱚᱱ ᱦᱮᱡ ᱦᱩᱭ ᱮᱱᱟ ᱦᱟᱸᱜ, ᱟᱨ ᱥᱟᱦᱟᱱ ᱢᱟᱜ ᱠᱷᱚᱱ, ᱟᱨ ᱱᱤᱛᱚᱜ ᱫᱚ ᱫᱟᱠᱟ ᱡᱚᱢ ᱦᱟᱸᱜ ᱫᱩᱲᱩᱵᱚᱜ ᱦᱩᱭᱩᱜ ᱠᱟᱱᱟ᱾ ᱟᱨ ᱱᱚᱜᱼᱚᱭ ᱠᱚ ᱦᱟᱸᱜ ᱵᱚᱱ ᱧᱮᱞᱮᱫ ᱠᱚᱣᱟ, ᱵᱟᱹᱴᱤ ᱫᱟᱠᱟ ᱵᱚᱱ ᱧᱮᱧᱟᱢ ᱮᱫᱟ᱾ ᱟᱨ ᱟᱲᱟᱜ ᱛᱤᱠᱤ ᱢᱮᱱᱟᱜᱼᱟ, ᱫᱟᱜ ᱢᱟᱹᱰᱤ ᱢᱮᱱᱟᱜᱼᱟ, ᱟᱨ ᱱᱚᱜᱼᱚᱭ ᱵᱟᱹᱦᱩᱭ ᱫᱩᱲᱩᱵ ᱠᱟᱱᱟ᱾ ᱛᱚ ᱜᱟᱭᱤᱥ, ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱫᱟᱠᱟ ᱠᱚ ᱡᱚᱢ ᱵᱟᱲᱟ ᱦᱩᱭ ᱞᱮᱱ ᱜᱮ᱾ ᱥᱟᱠᱟᱢ ᱨᱮ ᱩᱛᱩ ᱡᱚᱢ ᱫᱚ ᱟᱞᱮ ᱫᱚᱢᱮ ᱥᱤᱵᱤᱞᱟ, ᱚᱱᱟ ᱠᱷᱟᱹᱛᱤᱨ ᱥᱟᱠᱟᱢ ᱨᱮ ᱩᱛᱩ ᱵᱟᱝ? ᱢᱩᱨᱩᱫ, ᱛᱟᱦᱞᱮ ᱡᱚᱢ ᱦᱩᱭ ᱞᱮᱱ ᱜᱮ᱾ ᱛᱚ ᱡᱚᱢ ᱠᱟᱛᱮ ᱧᱮᱞ ᱦᱩᱭᱩᱜ ᱠᱟᱱᱟ᱾ ᱟᱨ ᱦᱚᱸᱜᱼᱚᱭ ᱯᱮ ᱧᱮᱧᱟᱢᱮᱫ ᱠᱤᱱ, ᱦᱚᱸᱜᱼᱚᱭ ᱛᱟᱞᱮ ᱞᱩᱞᱩ ᱟᱨ ᱦᱚᱸᱜᱼᱚᱭ ᱦᱚᱯᱚᱱ ᱢᱟᱹᱭ ᱫᱚ, ᱟᱨ ᱛᱩᱨᱢᱩᱡᱽ ᱞᱤᱧ ᱜᱮᱫ ᱫᱟ, ᱚᱱᱟ ᱦᱚᱛᱮᱡ ᱛᱮ ᱟᱫᱚ ᱦᱟᱸᱰᱮ ᱠᱤᱱ ᱛᱟᱦᱮᱸ ᱞᱮᱱᱟ, ᱟᱫᱚ ᱠᱤᱱ ᱦᱮᱡ ᱮᱱᱟ᱾ ᱟᱨ ᱱᱚᱜᱼᱚᱭ ᱱᱚᱣᱟ ᱫᱚ ᱟᱞᱮᱭᱟᱜ, ᱦᱚᱸᱜᱼᱚᱭ ᱧᱮᱞ ᱧᱟᱢ ᱫᱟᱯᱮ, ᱦᱚᱸᱜᱼᱚ ᱱᱚᱣᱟ ᱫᱚ ᱟᱞᱮᱭᱟᱜ ᱨᱟᱪᱟ, ᱟᱨ ᱦᱚᱯᱚᱱ ᱠᱚ ᱛᱟᱠᱚ ᱫᱚ ᱦᱟᱱᱟ ᱫᱷᱟᱨᱮ ᱢᱮᱱᱟᱜ ᱠᱟᱫᱟ᱾ ᱟᱫᱚ ᱚᱱᱟ ᱫᱷᱟᱨᱮ ᱨᱮᱜᱮ ᱠᱤᱱ ᱛᱟᱦᱮᱱᱟ᱾ ᱟᱫᱚ ᱯᱟᱹᱪᱨᱤ ᱢᱮᱱᱟᱜ ᱛᱟᱞᱮ, ᱢᱟᱱᱮ ᱟᱹᱰᱤ ᱞᱟᱹᱴᱩ ᱫᱚ ᱵᱟᱝ, ᱠᱟᱹᱴᱤᱡ ᱢᱟᱨᱟᱝ ᱜᱮ᱾ ᱟᱫᱚ ᱯᱟᱹᱪᱨᱤ ᱥᱮᱫ ᱠᱷᱚᱱᱤᱧ ᱦᱚᱦᱚᱣᱟᱫ ᱠᱤᱱᱟ, ᱟᱫᱚ ᱠᱤᱱ ᱦᱮᱡ ᱠᱟᱱᱟ᱾ ᱦᱚᱸᱜᱼᱚᱭ ᱩᱱᱤ ᱦᱮᱡ ᱠᱟᱫᱮᱭᱟᱹᱧ, ᱩᱱᱤ ᱫᱚ ᱞᱩᱞᱩ ᱠᱟᱱ ᱛᱟᱞᱮᱭᱟ, ᱩᱱᱤ ᱫᱚ ᱦᱚᱯᱚᱱ ᱢᱟᱹᱭ᱾ ᱩᱱᱠᱤᱱ ᱯᱮ ᱧᱮᱧᱟᱢᱮᱫ ᱠᱤᱱᱟ᱾ ᱢᱟ ᱞᱩᱞᱩ, ᱵᱟᱭ ᱵᱟᱭ ᱟᱠᱚ ᱢᱮ᱾ ᱟᱞᱮ ᱫᱚ ᱛᱩᱨᱢᱩᱡᱽ ᱞᱮ ᱡᱚᱢ ᱫᱟ, ᱞᱟᱹᱭ ᱟᱠᱚ ᱢᱮ ᱢᱟ᱾ ᱢᱟ᱾ ᱵᱟᱭ ᱨᱚᱲ ᱮᱫᱟ᱾ ᱛᱚ ᱜᱟᱭᱤᱥ, ᱧᱮᱞ ᱫᱟᱲᱮᱭᱟᱜ ᱠᱟᱱᱟ ᱯᱮ, ᱛᱚ ᱱᱚᱜᱼᱚᱭ ᱵᱟᱹᱦᱩ ᱦᱟᱸᱜ ᱯᱮ ᱧᱮᱞ ᱫᱟᱲᱮᱭᱟᱭ ᱠᱟᱱᱟ, ᱟᱢᱟ ᱛᱩᱨᱢᱩᱡᱽ ᱮ ᱡᱚᱢ ᱮᱫᱟ᱾ ᱟᱨ ᱟᱹᱰᱤ ᱡᱳᱨ ᱜᱚᱨᱚᱢ ᱵᱩᱡᱷᱟᱹᱜ ᱠᱟᱱᱟ, ᱚᱱᱟᱛᱮ ᱢᱟᱱᱮ ᱛᱩᱨᱢᱩᱡᱽ ᱠᱚ ᱡᱚᱢ ᱵᱟᱲᱟ ᱦᱩᱭᱩᱜ ᱠᱟᱱ ᱠᱷᱟᱡ ᱦᱚᱲᱢᱚ ᱠᱚ ᱠᱟᱹᱴᱤᱡ ᱦᱮᱢᱟᱞ ᱧᱚᱜ ᱵᱩᱡᱩᱜᱼᱟ᱾ ᱟᱨ ᱱᱚᱜᱼᱚᱭ ᱠᱚᱵᱚᱱ ᱧᱮᱞ ᱮᱫᱟ, ᱯᱷᱮᱱ ᱟᱹᱪᱩᱨᱚᱜ ᱠᱟᱱᱟ, ᱟᱹᱰᱤ ᱡᱳᱨ ᱜᱚᱨᱚᱢ ᱠᱚ ᱵᱩᱡᱩᱜ ᱠᱟᱱᱟ᱾ ᱟᱨ ᱛᱩᱨᱢᱩᱡᱽ ᱫᱚ ᱪᱮᱫ ᱠᱚ ᱢᱮᱥᱟᱢ ᱮᱢᱟᱫᱟ? ᱞᱟᱹᱭ ᱟᱠᱚ ᱢᱮ ᱧᱮᱧᱮᱞᱤᱭᱟᱹ ᱯᱮᱲᱟ ᱦᱚᱲ᱾ ᱵᱩᱞᱩᱝ ᱟᱨ ᱢᱟᱹᱨᱤᱪ ᱜᱩᱸᱰᱟᱹ᱾ ᱦᱮᱸ᱾ ᱮᱱᱠᱷᱟᱡ ᱞᱟᱹᱭ ᱟᱠᱚ ᱥᱮ ᱪᱮᱫ ᱟᱹᱰᱤ ᱵᱮᱥ ᱥᱤᱵᱤᱞᱟ, ᱚᱱᱟ ᱦᱚᱛᱮᱡ ᱛᱮ ᱟᱫᱚ ᱵᱩᱞᱩᱝ ᱠᱚ ᱟᱨ ᱢᱟᱹᱨᱤᱪ ᱜᱩᱸᱰᱟᱹ ᱠᱚᱧ ᱮᱢ ᱚ᱾ ᱟᱨ ᱡᱚᱢ ᱞᱮᱠᱷᱟᱱ ᱪᱮᱫ ᱞᱮᱠᱟ ᱴᱮᱥᱴ ᱵᱩᱡᱩᱜ ᱠᱟᱱᱟ? ᱵᱷᱟᱜᱮ ᱜᱮ᱾ ᱟᱫᱚ ᱠᱚ, ᱦᱮᱸ, ᱦᱮᱸ, ᱤᱧ ᱫᱚᱧ ᱡᱚᱢ ᱫᱟ, ᱟᱢ ᱢᱤᱫᱴᱮᱡ ᱡᱚᱢ ᱞᱮᱜᱟ ᱠᱟᱛᱮ ᱩᱫᱩᱜ ᱟᱠᱚ ᱢᱮ ᱪᱮᱫ ᱞᱮᱠᱟ ᱥᱤᱵᱤᱞ ᱠᱟᱱᱟ᱾ ᱡᱚᱢ ᱠᱟᱛᱮ ᱩᱫᱩᱜ ᱟᱠᱚ ᱢᱮ᱾ ᱢᱟᱨᱟᱝ ᱧᱚᱜ ᱪᱟᱵ ᱢᱮ᱾ ᱟᱭᱤᱥᱠᱨᱤᱢ ᱞᱮᱠᱟᱢ ᱪᱚᱯᱚᱡ ᱫᱟ᱾ ᱪᱮᱫ ᱠᱚ ᱢᱮᱛᱟᱜᱼᱟ? ᱟᱹᱰᱤ ᱪᱮᱦᱨᱟ ᱥᱤᱵᱤᱞ ᱠᱟᱱᱟ᱾ ᱡᱚᱢᱟᱢ ᱥᱮ ᱪᱮᱫ? ᱱᱮ᱾ ᱟᱢ ᱢᱟᱲᱟᱝ ᱡᱚᱢ ᱢᱮ, ᱛᱟᱨᱯᱚᱨᱮ ᱤᱧ ᱫᱚ ᱦᱟᱸᱜ ᱤᱧ ᱡᱚᱢᱟ᱾ ᱩᱠᱩᱨ ᱵᱟᱝ ᱨᱟᱠᱟᱵ ᱜᱮ ᱵᱟᱝ ᱨᱟᱠᱟᱵ ᱫᱟᱲᱮᱭᱟᱜᱼᱟ᱾ ᱞᱟᱹᱴᱩ ᱧᱚᱜ ᱪᱟᱵ ᱢᱮ, ᱦᱮᱸ᱾ ᱞᱟᱹᱭ ᱢᱮ ᱛᱟᱦᱞᱮ, ᱴᱮᱥᱴ ᱪᱮᱫ ᱞᱮᱠᱟ ᱵᱩᱡᱩᱜ ᱠᱟᱱᱟ? ᱥᱤᱛᱩᱝ ᱥᱚᱢᱚᱭ ᱫᱚ ᱛᱩᱨᱢᱩᱡᱽ ᱫᱚ ᱟᱹᱰᱤ ᱡᱳᱨ ᱜᱮ ᱥᱤᱵᱤᱞᱟ ᱛᱚ᱾ ᱟᱹᱰᱤ ᱵᱮᱥ᱾ ᱟᱹᱰᱤ ᱵᱮᱥ᱾ ᱛᱚ ᱜᱟᱭᱤᱥ, ᱧᱮᱞ ᱫᱟᱲᱮᱭᱟᱜ ᱠᱟᱱᱟ ᱯᱮ, ᱵᱟᱹᱦᱩ ᱟᱹᱰᱤ ᱡᱳᱨᱥᱳᱨ ᱡᱚᱢ ᱫᱷᱩᱨᱟᱹᱣ ᱠᱟᱱᱟ ᱛᱩᱨᱢᱩᱡᱽ᱾ ᱟᱨ ᱡᱚᱢ ᱠᱟᱛᱮ ᱚᱠᱟ ᱞᱮᱠᱟ ᱵᱩᱡᱩᱜ ᱠᱟᱱᱟ? ᱦᱚᱲᱢᱚ ᱡᱤᱣᱤ ᱠᱚ ᱨᱮᱭᱟᱲ ᱜᱮ ᱵᱩᱡᱩᱜ ᱠᱟᱱᱟ? ᱨᱮᱭᱟᱲ ᱜᱮ ᱵᱟᱝᱠᱷᱟᱱ ᱫᱚ ᱞᱟᱹᱭ ᱫᱚᱠᱚ ᱡᱮ ᱛᱩᱨᱢᱩᱡᱽ ᱡᱚᱢ ᱞᱮᱠᱷᱟᱱ ᱟᱹᱰᱤ ᱵᱮᱥ ᱵᱩᱡᱩᱜᱼᱟ, ᱦᱚᱲᱢᱚ ᱠᱚ ᱨᱮᱭᱟᱲ ᱜᱮ ᱵᱩᱡᱩᱜᱼᱟ, ᱚᱱᱟ ᱦᱚᱛᱮᱡ ᱛᱮᱜᱮ ᱛᱩᱨᱢᱩᱡᱽ ᱤᱧ ᱡᱚᱢᱟ᱾ ᱚ᱾ Hi guys, welcome to back to my channel. ᱛᱚ ᱜᱟᱛᱮ ᱠᱚ, ᱱᱤᱛᱚᱜ ᱫᱚᱞᱤᱧ ᱪᱟᱞᱟᱜ ᱠᱟᱱᱟ ᱡᱚᱞᱟ ᱛᱩᱯᱩᱱ᱾ ᱟᱨ ᱦᱚᱸᱜᱼᱚᱭ ᱠᱚ ᱦᱟᱸᱜ ᱡᱚᱞᱟ, ᱦᱚᱸᱜᱼᱚᱭ ᱨᱟᱥᱛᱟ ᱠᱚᱨᱮᱱᱟᱜ ᱵᱷᱤᱭᱩ ᱠᱚᱵᱚᱱ ᱧᱮᱞ ᱮᱫᱟ, ᱟᱨ ᱦᱚᱸᱜᱼᱚᱭ ᱢᱩᱨᱩᱫ ᱡᱷᱩᱲ ᱠᱚᱵᱚᱱ ᱧᱮᱞ ᱧᱟᱢ ᱫᱟᱲᱮᱭᱟᱜ ᱠᱟᱱᱟ᱾ ᱟᱨ ᱱᱤᱛᱚᱜ ᱫᱚ ᱦᱟᱸᱜ ᱨᱟᱥᱛᱟ ᱨᱮ ᱢᱮᱱᱟᱜ ᱞᱤᱧᱟ, ᱟᱨ ᱱᱤᱛᱚᱜ ᱫᱚ ᱪᱟᱞᱟᱜ ᱦᱩᱭᱩᱜ ᱠᱟᱱᱟ ᱡᱚᱞᱟ ᱛᱩᱯᱩᱱ᱾ ᱪᱮᱫ ᱞᱮᱠᱟ ᱦᱚᱸᱜᱼᱚᱭ ᱱᱟᱣᱟ ᱱᱟᱣᱟ ᱢᱩᱨᱩᱫ ᱥᱟᱠᱟᱢ ᱠᱚ ᱥᱟᱜᱮᱱ ᱠᱟᱱᱟ, ᱪᱮᱫ ᱞᱮᱠᱟ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ ᱜᱟᱛᱮ ᱠᱚ᱾ ᱟᱞᱮ ᱥᱮᱫ ᱫᱚ ᱥᱟᱨᱡᱚᱢ ᱫᱟᱨᱮ ᱫᱚ ᱵᱟᱹᱱᱩᱜᱼᱟ, ᱮᱠᱷᱮᱱ ᱱᱚᱜᱼᱚᱭ ᱢᱩᱨᱩᱫ ᱜᱟᱡᱟᱲ, ᱰᱷᱮᱞᱟ ᱜᱟᱡᱟᱲ᱾ ᱟᱨᱚ ᱞᱟᱹᱭ ᱟᱠᱚ ᱢᱮ ᱧᱮᱧᱮᱞᱤᱭᱟᱹ ᱯᱮᱲᱟ ᱦᱚᱲ ᱠᱚ, ᱡᱚᱞᱟ ᱫᱷᱟᱨᱮ ᱨᱮᱱ ᱦᱚᱲ ᱠᱟᱱᱟ ᱵᱚᱱ, ᱦᱟᱹᱠᱩ ᱠᱚ ᱪᱮᱫ ᱞᱮᱠᱟ ᱵᱚᱱ ᱡᱚᱢ ᱵᱟᱲᱟ ᱠᱚᱣᱟ᱾ ᱦᱟᱹᱠᱩ ᱮᱠᱫᱚᱢ ᱱᱩᱱᱟᱹᱜ ᱢᱟᱨᱟᱝ ᱢᱟᱨᱟᱝ ᱦᱟᱹᱠᱩ, ᱟᱫᱚ ᱱᱤᱛᱚᱜ ᱫᱚ ᱦᱟᱹᱠᱩ ᱫᱚ ᱵᱟᱠᱚ ᱡᱷᱟᱹᱞᱤᱜ ᱠᱟᱱᱟ᱾ ᱢᱟᱱᱮ ᱱᱚᱜᱼᱚᱭ ᱤᱧ ᱩᱫᱩᱜ ᱟᱯᱮ ᱠᱟᱱ, ᱩᱱᱟᱹᱜ ᱢᱟᱨᱟᱝ ᱢᱟᱨᱟᱝ, ᱩᱱᱟᱹᱜ ᱢᱟᱨᱟᱝ ᱜᱤᱫᱽᱨᱟᱹ ᱫᱚ ᱦᱚᱸᱭ ᱡᱚᱢ ᱪᱟᱵᱟᱭᱟ, ᱩᱱᱟᱹᱜ ᱢᱟᱨᱟᱝ ᱢᱟᱨᱟᱝ ᱦᱟᱹᱠᱩ ᱢᱮᱱᱟᱜ ᱠᱚᱣᱟ᱾ ᱟᱫᱚ ᱩᱫᱩᱜ ᱟᱯᱮᱭᱟᱞᱤᱧ ᱦᱟᱸᱜ ᱚᱱᱟ ᱛᱤᱱᱟᱹᱜ ᱢᱟᱨᱟᱝ ᱡᱚᱞᱟ ᱨᱮ ᱦᱟᱹᱠᱩ ᱠᱚ ᱢᱮᱱᱟᱜ ᱠᱚᱣᱟ ᱢᱮᱱᱛᱮ᱾ ᱦᱮᱸ᱾ ᱛᱚ ᱜᱟᱭᱤᱥ, ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱯᱷᱟᱥᱴ ᱴᱩ ᱞᱟᱥᱴ ᱚᱵᱫᱤ ᱧᱮᱞ ᱛᱟᱵᱚᱱ ᱯᱮ, ᱵᱷᱮᱨᱤ ᱤᱱᱴᱟᱨᱮᱥᱴᱤᱝ ᱵᱞᱚᱜ ᱦᱩᱭᱩᱜᱼᱟ ᱦᱟᱸᱜ᱾ ᱛᱚ ᱪᱚᱞᱚ ᱵᱚᱱ ᱛᱟᱦᱚᱞᱮ᱾ ᱛᱚ ᱜᱟᱭᱤᱥ, ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱯᱷᱟᱭᱱᱟᱞ ᱱᱤᱛᱚᱜ ᱫᱚ ᱡᱚᱞᱟ ᱫᱷᱟᱨᱮ ᱵᱚᱱ ᱥᱮᱴᱮᱨ ᱠᱟᱱᱟ᱾ ᱟᱨ ᱱᱚᱜᱼᱚᱭ ᱦᱩᱲᱩ ᱠᱚ ᱦᱟᱸᱜ ᱵᱚᱱ ᱧᱮᱞ ᱫᱟᱲᱮᱭᱟᱜ ᱠᱟᱱᱟ, ᱦᱩᱲᱩ ᱠᱚ ᱪᱮᱫᱠᱟ ᱠᱚ ᱨᱚᱦᱚᱭ ᱠᱟᱫᱟ ᱟᱞᱮ ᱡᱚᱞᱟ ᱫᱷᱟᱨᱮ ᱠᱚᱨᱮ᱾ ᱫᱷᱤᱨᱤ ᱡᱟᱭᱜᱟ ᱨᱮᱱᱟᱜ ᱦᱩᱲᱩ ᱠᱚ ᱧᱮᱞ ᱛᱟᱵᱚᱱ ᱯᱮ᱾ ᱟᱨ ᱱᱚᱜᱼᱚᱭ ᱠᱚ ᱜᱷᱟᱥ ᱠᱚᱵᱚᱱ ᱧᱮᱞ ᱫᱟᱲᱮᱭᱟᱜ ᱠᱟᱱᱟ, ᱪᱮᱫᱠᱟ ᱫᱷᱩᱵᱤ ᱜᱷᱟᱥ ᱥᱟᱜᱮᱱ ᱠᱟᱱᱟ, ᱧᱮᱞ ᱫᱟᱲᱮᱭᱟᱜ ᱠᱟᱱᱟ ᱵᱚᱱ᱾ ᱟᱨ ᱱᱚᱣᱟ ᱟᱞᱮ ᱥᱮᱫ ᱫᱚ ᱦᱟᱸᱜ ᱱᱚᱣᱟ ᱠᱚ ᱜᱷᱟᱥ ᱫᱚ ᱵᱮᱥᱤ ᱫᱚ ᱵᱟᱝ ᱠᱚ ᱟᱹᱛᱤᱧ ᱜᱮᱭᱟ, ᱪᱮᱫᱟᱜ ᱥᱮ ᱟᱞᱮ ᱠᱚᱨᱮᱱ ᱰᱟᱝᱨᱤ ᱫᱚ ᱱᱚᱣᱟ ᱠᱚᱫᱚ ᱡᱚᱢ ᱡᱚᱢ ᱛᱮᱠᱚ ᱵᱷᱟᱜᱟᱣ ᱪᱟᱵᱟᱣ ᱠᱟᱱᱟ ᱠᱚ᱾ ᱤᱱᱟᱹ ᱠᱟᱨᱚᱱ ᱛᱮ ᱱᱚᱣᱟ ᱠᱚ ᱜᱷᱟᱥ ᱫᱚ ᱵᱟᱝ ᱠᱚ ᱟᱹᱛᱤᱧ ᱜᱮᱭᱟ ᱠᱚ᱾ ᱠᱟᱹᱴᱤᱡ ᱠᱟᱹᱴᱤᱡ ᱜᱷᱟᱥ ᱠᱚᱠᱚ ᱟᱹᱛᱤᱧᱟ ᱚᱱᱟ ᱠᱚᱨᱮ᱾ ᱟᱨ ᱱᱚᱜᱼᱚᱭ ᱞᱟᱹᱴᱩ ᱞᱟᱹᱴᱩ ᱫᱷᱤᱨᱤ ᱠᱚᱵᱚᱱ ᱧᱮᱞ ᱮᱫᱟ, ᱪᱮᱫ ᱞᱮᱠᱟ ᱧᱮᱞᱚᱜ ᱠᱟᱱᱟ ᱱᱚᱣᱟ ᱠᱚᱨᱮᱱᱟᱜ ᱵᱷᱤᱭᱩ ᱠᱚ᱾ ᱟᱨ ᱱᱚᱜᱼᱚᱭ ᱠᱚ ᱛᱤᱱᱟᱹᱜ ᱢᱟᱨᱟᱝ ᱢᱟᱨᱟᱝ ᱫᱷᱤᱨᱤ, ᱟᱨ ᱡᱚᱞᱟ ᱫᱷᱟᱨᱮ ᱠᱚᱨᱮᱱᱟᱜ ᱫᱷᱤᱨᱤ ᱠᱚ ᱧᱮᱞ ᱛᱟᱵᱚᱱ ᱯᱮ᱾ ᱛᱚ ᱜᱟᱭᱤᱥ, ᱱᱚᱜᱼᱚᱭ ᱡᱚᱞᱟ ᱠᱚᱨᱮᱱᱟᱜ ᱵᱷᱤᱭᱩ ᱠᱚᱵᱚᱱ ᱧᱮᱞ ᱮᱫᱟ, ᱯᱩᱨᱟᱹ ᱟᱸᱡᱮᱫ ᱨᱚᱦᱚᱲ ᱠᱟᱱ ᱛᱟᱞᱮᱭᱟ᱾ ᱧᱮᱞ ᱫᱟᱲᱮᱭᱟᱜ ᱠᱟᱱᱟ ᱵᱚᱱ, ᱯᱮᱨᱮᱡ ᱥᱚᱢᱚᱭ ᱫᱚ ᱦᱟᱸᱜ ᱵᱷᱤᱰᱤᱭᱳ ᱵᱟᱝ ᱥᱩᱴ ᱦᱩᱭ ᱞᱮᱱᱟ ᱦᱟᱸᱜ᱾ ᱛᱚ ᱱᱤᱛᱚᱜ ᱟᱸᱡᱮᱫ ᱥᱚᱢᱚᱭ ᱨᱮᱱᱟᱜ ᱜᱮ ᱧᱮᱞ ᱛᱟᱵᱚᱱ ᱯᱮ᱾ ᱛᱚ ᱯᱷᱟᱭᱱᱟᱞᱤ ᱜᱷᱟᱴ ᱥᱩᱨ ᱥᱮᱫ ᱪᱟᱞᱟᱜ ᱦᱩᱭᱩᱜ ᱠᱟᱱᱟ᱾ ᱛᱚ ᱜᱟᱭᱤᱥ, ᱱᱚᱜᱼᱚᱭ ᱵᱚᱱ ᱧᱮᱞ ᱫᱟᱲᱮᱭᱟᱜ ᱠᱟᱱᱟ ᱡᱚᱞᱟ ᱠᱚ ᱪᱮᱫ ᱞᱮᱠᱟ ᱧᱮᱞᱚᱜ ᱠᱟᱱᱟ, ᱟᱨ ᱡᱚᱞᱟ ᱠᱚᱨᱮᱱᱟᱜ ᱵᱷᱤᱭᱩ ᱠᱚ ᱧᱮᱞ ᱛᱟᱵᱚᱱ ᱯᱮ᱾ ᱜᱷᱟᱥ ᱠᱤᱱᱛᱩ ᱥᱮᱨᱚᱠᱚᱢ ᱧᱮᱞᱚᱜᱼᱟ, ᱫᱷᱩᱵᱤ ᱜᱷᱟᱥ ᱠᱚ ᱧᱮᱞ ᱛᱟᱵᱚᱱ ᱯᱮ, ᱫᱷᱩᱵᱤ ᱜᱷᱟᱥ ᱠᱚ ᱪᱮᱫᱠᱟ ᱥᱟᱜᱮᱱ ᱠᱟᱱᱟ, ᱛᱤᱱᱟᱹᱜ ᱢᱚᱡᱽ ᱧᱮᱞᱚᱜ ᱠᱟᱱᱟ, ᱛᱤᱱᱟᱹᱜ ᱱᱟᱯᱟᱭ᱾ ᱛᱚ ᱜᱟᱭᱤᱥ, ᱱᱤᱛᱚᱜ ᱫᱚ ᱜᱷᱟᱴ ᱥᱩᱨ ᱥᱮᱫ ᱵᱚᱱ ᱦᱟᱸᱜ ᱵᱚᱱ ᱦᱮᱡ ᱠᱟᱱᱟ ᱦᱟᱸᱜ᱾ ᱛᱚ ᱜᱟᱭᱤᱥ, ᱯᱷᱟᱭᱱᱟᱞᱤ ᱱᱚᱜᱼᱚᱭ ᱡᱚᱞᱟ ᱠᱚᱵᱚᱱ ᱧᱮᱞ ᱫᱟᱲᱮᱭᱟᱜ ᱠᱟᱱᱟ, ᱥᱮᱴᱮᱨ ᱦᱩᱭ ᱠᱟᱱᱟ ᱡᱚᱞᱟ ᱥᱩᱨ᱾ ᱱᱚᱜᱼᱚᱭ ᱫᱟᱜ ᱠᱚᱵᱚᱱ ᱧᱮᱞ ᱧᱟᱢ ᱮᱫᱟ, ᱪᱮᱫ ᱞᱮᱠᱟ ᱧᱮᱞᱚᱜ ᱠᱟᱱᱟ ᱟᱞᱮ ᱡᱚᱞᱟ᱾ ᱛᱚ ᱜᱟᱭᱤᱥ, ᱯᱷᱟᱭᱱᱟᱞ ᱚᱸᱰᱮ ᱦᱟᱸᱜ ᱵᱚᱱ ᱛᱩᱯᱩᱜᱼᱟ᱾ ᱫᱷᱤᱨᱤ ᱛᱟᱞᱟᱨᱮ ᱫᱟᱜ ᱢᱮᱱᱟᱜᱼᱟ᱾ ᱱᱚᱜᱼᱚᱭ ᱵᱚᱱ ᱧᱮᱞ ᱮᱫᱟ, ᱫᱟᱜ ᱛᱟᱞᱟ ᱨᱮ ᱫᱷᱤᱨᱤ ᱢᱮᱱᱟᱜᱼᱟ᱾ ᱟᱨ ᱱᱚᱜᱼᱚᱭ ᱡᱚᱞᱟ ᱠᱚᱨᱮᱱᱟᱜ ᱵᱷᱤᱭᱩ ᱠᱚ ᱧᱮᱞ ᱛᱟᱵᱚᱱ ᱯᱮ, ᱪᱮᱫ ᱞᱮᱠᱟ ᱢᱮᱱᱟᱜᱼᱟ, ᱪᱮᱫ ᱞᱮᱠᱟ ᱧᱮᱞᱚᱜ ᱠᱟᱱᱟ ᱜᱟᱭᱤᱥ, ᱧᱮᱞ ᱛᱟᱵᱚᱱ ᱯᱮ᱾ ᱟᱨ ᱩᱱᱤ ᱵᱟᱹᱦᱩ ᱵᱚᱱ ᱧᱮᱞ ᱫᱟᱲᱮᱭᱟᱭ ᱠᱟᱱ, ᱫᱟᱜ ᱫᱷᱟᱨᱮ ᱫᱷᱟᱨᱮ ᱛᱮ ᱛᱟᱲᱟᱢ ᱟᱹᱜᱩᱭᱮᱫᱟ᱾ ᱚᱱᱟ ᱫᱷᱤᱨᱤ ᱴᱷᱮᱡ ᱪᱟᱞᱟᱜ ᱛᱟᱞᱟᱝ, ᱫᱷᱤᱨᱤ ᱪᱟᱹᱴᱟᱹᱱᱤ ᱨᱮ, ᱚᱸᱰᱮ ᱠᱚ ᱪᱟᱞᱟᱣ ᱛᱟᱞᱟᱝ ᱢᱮ, ᱚᱸᱰᱮ ᱫᱚᱦᱚᱭ ᱢᱮ᱾ ᱛᱚ ᱜᱟᱭᱤᱥ, ᱟᱞᱮ ᱡᱚᱞᱟ ᱠᱚᱨᱮᱱᱟᱜ ᱵᱷᱤᱭᱩ ᱠᱚ ᱧᱮᱞ ᱠᱟᱛᱮᱫ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ, ᱟᱞᱮᱭᱟᱜ ᱡᱚᱞᱟ ᱪᱮᱫ ᱞᱮᱠᱟ ᱧᱮᱞᱚᱜ ᱠᱟᱱᱟ᱾ ᱟᱨ ᱯᱷᱟᱭᱱᱟᱞᱤ ᱡᱚᱞᱟ ᱫᱚ ᱦᱟᱸᱜ ᱠᱟᱹᱴᱤᱡ ᱫᱟᱜ ᱠᱚ ᱟᱸᱡᱮᱫ ᱫᱚ ᱟᱸᱡᱮᱫ ᱧᱚᱜ ᱠᱟᱱ ᱜᱮᱭᱟ, ᱟᱫᱚ ᱠᱚᱢ ᱧᱚᱜ ᱫᱟᱜ ᱜᱮ ᱧᱮᱞᱚᱜ ᱠᱟᱱᱟ᱾ ᱟᱫᱚ ᱟᱯᱮ ᱠᱚᱣᱟᱜ ᱤᱭᱟᱹ, ᱢᱟᱱᱮ ᱟᱯᱮ ᱠᱚ ᱚᱠᱚᱭ ᱠᱚ ᱚᱠᱟ ᱞᱮᱠᱟ ᱯᱮ ᱧᱮᱞ ᱠᱮᱫᱟ ᱯᱮ ᱱᱚᱣᱟ ᱡᱚᱞᱟ ᱠᱚ ᱟᱨ ᱱᱚᱣᱟ ᱡᱚᱞᱟ ᱠᱚᱨᱮᱱᱟᱜ ᱵᱷᱤᱰᱤᱭᱳ ᱠᱚ ᱡᱩᱫᱤ ᱵᱚᱱ ᱠᱩᱥᱤᱭᱟᱜᱼᱟ, ᱛᱟᱦᱚᱞᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱛᱚ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱡᱚᱦᱟᱨ ᱜᱮ᱾ Yeah.